ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱮᱨᱟᱞᱟ ᱨᱮᱭᱟᱜ ᱛᱤᱨᱩᱵᱚᱱᱚᱱᱛᱚᱯᱩᱨᱚᱢ ᱨᱮ ᱟᱭᱢᱟ ᱩᱛᱱᱟᱹᱣ ᱟᱱᱟᱜ ᱯᱟᱱᱛᱷᱟ ᱨᱮᱭᱟᱜ ᱮ ᱩᱰᱷᱟᱹᱣ ᱥᱟᱹᱜᱩᱱ ᱟᱠᱟᱫᱟ᱾ ᱵᱮᱥ ᱠᱤᱪᱷᱩ ᱱᱟᱣᱟᱱ ᱴᱨᱮᱱ ᱯᱚᱨᱤᱥᱮᱵᱟ ᱦᱚᱸᱭ ᱩᱰᱷᱟᱹᱣ ᱥᱟᱹᱜᱩᱱ ᱠᱮᱫᱟ᱾ ᱢᱟᱨᱟᱝ ᱢᱚᱱᱛᱨᱤ ᱥᱟᱯᱲᱟᱣ ᱢᱤᱫ ᱡᱚᱢᱮᱞᱟᱭ ᱨᱮ ᱵᱷᱟᱥᱚᱱ ᱨᱮ ᱢᱮᱱ ᱠᱟᱫᱟ, ᱜᱚᱴᱟ ᱫᱤᱥᱚᱢ ᱵᱤᱠᱚᱥᱤᱛ ᱵᱷᱟᱨᱚᱛ ᱨᱮᱭᱟᱜ ᱡᱚᱥ ᱨᱮ ᱞᱟᱦᱟ ᱪᱟᱞᱟᱜ ᱠᱟᱱᱟ᱾ ᱥᱚᱨᱠᱟᱨ ᱯᱟᱨᱚᱢᱮᱱ 11 ᱥᱮᱨᱢᱟ ᱨᱮ ᱯᱚᱱᱚᱛ ᱨᱮᱭᱟᱜ ᱡᱩᱫᱟᱹ ᱡᱩᱫᱟᱹ ᱟᱛᱳ ᱟᱨ ᱥᱚᱦᱚᱨ ᱨᱮᱭᱟᱜ ᱯᱚᱨᱤᱠᱟᱴᱷᱟᱢᱳ ᱩᱛᱱᱟᱹᱣ ᱨᱮ ᱢᱤᱫ ᱞᱮᱛᱟᱲ ᱛᱮ ᱨᱤᱠᱟᱹ ᱤᱫᱤᱭᱮᱫᱟ᱾ ᱟᱠᱷᱲᱟ ᱠᱷᱚᱱ ᱜᱮ PM ᱥᱚᱱᱤᱫᱷᱤ ᱠᱨᱮᱰᱤᱴ ᱠᱟᱨᱰ ᱨᱮᱱᱟᱜ ᱦᱚᱸᱭ ᱩᱰᱷᱟᱹᱣ ᱥᱟᱹᱜᱩᱱ ᱟᱠᱟᱫᱟ᱾ ᱠᱮᱨᱟᱞᱟ ᱠᱷᱚᱱ ᱢᱟᱨᱟᱝ ᱢᱚᱱᱛᱨᱤ ᱫᱚ ᱛᱟᱢᱤᱞᱱᱟᱲᱩ ᱛᱮᱭ ᱥᱮᱱᱟ᱾ ᱚᱱᱟ ᱯᱚᱱᱚᱛ ᱨᱤᱱ ᱢᱟᱹᱱᱢᱤ ᱠᱚ ᱯᱚᱱᱚᱛ ᱠᱷᱚᱱ DMK ᱥᱚᱨᱠᱟᱨ ᱠᱚ ᱚᱪᱚᱜ ᱮᱭᱟ ᱢᱮᱱᱛᱮ ᱢᱟᱨᱟᱝ ᱢᱚᱱᱛᱨᱤᱭ ᱥᱚᱫᱚᱨ ᱟᱠᱟᱫᱟ᱾ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱨᱮ BJP NDA ᱡᱳᱴ ᱠᱷᱮᱢᱚᱛᱟ ᱨᱮ ᱦᱤᱡᱩᱜᱼᱟ ᱢᱮᱱᱛᱮ ᱢᱤᱫ ᱡᱚᱢᱮᱞᱟ ᱨᱮ ᱵᱷᱟᱥᱚᱱ ᱨᱮᱭ ᱧᱩᱢ ᱟᱠᱟᱫᱟ᱾ ᱢᱮᱱ ᱟᱠᱟᱫᱟᱭ, DMK ᱥᱚᱨᱠᱟᱨ ᱜᱚᱱᱚᱛᱚᱱᱛᱨᱚ ᱵᱟᱝ ᱮ ᱢᱟᱱᱟᱣᱟ ᱟᱨ ᱯᱟᱹᱛᱭᱟᱹᱣ ᱦᱚᱸᱭ ᱟᱫ ᱟᱠᱟᱫᱟ᱾ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ 129 ᱥᱮᱨᱢᱟ ᱟᱱᱟᱜ ᱡᱟᱱᱟᱢ ᱢᱟᱦᱟ ᱛᱮᱦᱮᱧ ᱫᱤᱥᱚᱢ ᱥᱟᱶᱛᱮ ᱱᱚᱣᱟ ᱯᱚᱱᱚᱛ ᱨᱮᱦᱚᱸ ᱯᱚᱨᱟᱠᱨᱚᱢ ᱫᱤᱵᱚᱥ ᱦᱤᱥᱟᱹᱵ ᱛᱮ ᱯᱟᱞᱟᱣᱚᱜ ᱠᱟᱱᱟ᱾ ᱢᱩᱲᱩᱫ ᱟᱠᱷᱲᱟ ᱥᱟᱯᱲᱟᱣ ᱠᱟᱱᱟ ᱢᱚᱭᱫᱟᱱ ᱨᱮ ᱱᱮᱛᱟᱡᱤ ᱵᱮᱱᱟᱣ ᱢᱩᱴᱷᱟᱹᱱ ᱞᱟᱛᱟᱨ ᱨᱮ᱾ ᱚᱱᱟ ᱫᱤᱥᱟᱹ ᱛᱮ ᱠᱳᱞᱠᱟᱛᱟ ᱨᱮᱭᱟᱜ ᱵᱷᱤᱠᱴᱳᱨᱤᱭᱟ ᱢᱮᱢᱳᱨᱤᱭᱟᱞ ᱨᱮ ᱯᱚᱨᱟᱠᱨᱚᱢ ᱫᱤᱵᱚᱥ ᱨᱮᱭᱟᱜ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱱᱟ ᱥᱚᱦᱚᱫ ᱫᱤᱥᱚᱢ ᱜᱚᱢᱠᱮ CP Radhakrishnan, ᱥᱮᱞᱮᱫ ᱠᱚ ᱛᱟᱦᱮᱱᱟ ᱯᱚᱱᱚᱛ ᱜᱚᱢᱠᱮ CV ᱟᱱᱚᱱᱫᱚ ᱵᱳᱥ ᱥᱟᱶᱛᱮ ᱟᱨᱦᱚᱸ ᱢᱟᱹᱱᱟᱱ ᱠᱚ᱾ ᱨᱟᱡᱽᱡᱚ ᱥᱚᱪᱤᱵᱟᱞᱚᱭ ᱱᱚᱵᱟᱱᱱᱚ ᱨᱮ ᱚᱱᱟ ᱫᱤᱥᱟᱹᱛᱮ ᱩᱱᱤ ᱢᱟᱱᱚᱛ ᱠᱚ ᱥᱚᱫᱚᱨᱟᱭ ᱠᱟᱱᱟ᱾ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱦᱚᱸ ᱢᱟᱱᱚᱛ ᱮ ᱥᱚᱫᱚᱨ ᱟᱠᱟᱣᱟᱫᱮᱭᱟ᱾ ᱫᱤᱥᱚᱢ ᱜᱚᱢᱠᱮ ᱫᱨᱚᱯᱚᱫᱤ ᱢᱩᱨᱢᱩ, ᱥᱚᱦᱚᱫ ᱫᱤᱥᱚᱢ ᱜᱚᱢᱠᱮ CP Radhakrishnan, ᱢᱟᱨᱟᱝ ᱢᱚᱱᱛᱨᱤ ᱱᱚᱨᱮᱱᱫᱨᱚ ᱢᱳᱫᱤ, ᱯᱚᱱᱚᱛ ᱜᱚᱢᱠᱮ CV ᱟᱱᱚᱱᱫᱚ ᱵᱳᱥ ᱛᱟᱠᱚ ᱩᱱᱤ ᱫᱤᱥᱟᱹᱛᱮ ᱢᱟᱱᱚᱛ ᱠᱚ ᱥᱚᱫᱚᱨ ᱟᱠᱟᱫᱟ᱾ ᱠᱮᱱᱫᱨᱤᱭᱚ ᱥᱚᱨᱠᱟᱨ ᱫᱚ Public Sector General Insurance Company R National Bank for Agriculture and Rural Development Bank, NABARD ᱨᱮᱭᱟᱜ ᱵᱮᱛᱚᱱ ᱠᱟᱴᱷᱟᱢᱳ ᱟᱹᱨᱩ ᱯᱷᱮᱨᱟᱣ ᱥᱮ ᱯᱩᱱᱚᱨ ᱜᱚᱴᱷᱚᱱ ᱨᱮ ᱚᱱᱩᱢᱳᱫᱚᱱ ᱟᱠᱟᱫᱟᱭ᱾ ᱱᱚᱣᱟ ᱪᱷᱟᱰᱟ ᱦᱚᱸ ᱨᱤᱡᱟᱨᱵᱷ ᱵᱮᱝᱠ ᱚᱯᱷ ᱤᱱᱰᱤᱭᱟ ᱟᱨ ᱱᱟᱵᱟᱨᱰ ᱨᱮᱱ ᱡᱤᱨᱟᱹᱣ ᱟᱠᱟᱱ ᱠᱟᱹᱢᱤᱭᱟᱹ ᱠᱚᱣᱟᱜ ᱯᱮᱱᱥᱚᱱ ᱠᱟᱴᱷᱟᱢᱳ ᱯᱩᱱᱚᱨᱜᱚᱴᱷᱚᱱ ᱨᱮᱦᱚᱸ ᱪᱷᱟᱹᱲ ᱥᱟᱠᱟᱢ ᱮᱢ ᱟᱠᱟᱱᱟ᱾ ᱠᱟᱹᱣᱰᱤ ᱢᱚᱱᱛᱨᱚᱠ ᱮ ᱥᱚᱫᱚᱨ ᱟᱠᱟᱫᱟ, ᱱᱚᱣᱟᱛᱮ 46,322 ᱡᱚᱱᱟ ᱠᱟᱹᱢᱤᱭᱟᱹ, 23,570 ᱡᱚᱱᱟ ᱯᱮᱱᱥᱚᱱ ᱧᱟᱢ ᱛᱮᱱ ᱠᱚ ᱟᱨ 23,260 ᱜᱚᱴᱟᱝ ᱯᱮᱱᱥᱚᱱ ᱵᱷᱳᱜᱤ ᱯᱚᱨᱤᱵᱟᱨ ᱠᱚ ᱩᱯᱠᱟᱹᱨᱚᱜᱼᱟ᱾ ᱥᱩᱯᱨᱤᱢ ᱠᱳᱨᱴ ᱟᱜ ᱦᱩᱠᱩᱢ ᱥᱚᱛᱛᱮᱣ SIR ᱱᱤᱭᱟᱹ ᱚᱥᱟᱱᱛᱤ ᱵᱤᱠᱠᱷᱳᱵᱷ ᱢᱩᱫᱽ ᱨᱮᱜᱮ ᱦᱚᱞᱟᱱᱚᱜ ᱯᱚᱱᱚᱛ ᱨᱮ ᱞᱟᱹᱜᱤᱫ ᱛᱮ ᱵᱟᱦᱟᱞᱤ 33 ᱡᱚᱱᱟ ᱵᱤᱥᱮᱥ ᱨᱳᱞ ᱚᱵᱡᱟᱨᱵᱷᱟᱨ ᱠᱚ ᱟᱛᱮᱫ ᱮ ᱜᱟᱞᱢᱟᱨᱟᱣ ᱮᱱᱟ ᱢᱩᱠᱷᱤᱭᱟᱹ ᱵᱟᱪᱷᱱᱟᱣᱱᱤ ᱟᱫᱷᱤᱠᱟᱨᱤᱠ ᱢᱚᱱᱳᱡᱽ ᱠᱩᱢᱟᱨ ᱟᱜᱚᱨᱣᱟᱞ᱾ SIR ᱯᱨᱚᱠᱨᱤᱭᱟ ᱨᱮ ᱨᱳᱞ ᱚᱵᱡᱟᱨᱵᱷᱟᱨ ᱠᱚᱣᱟᱜ ᱪᱮᱫ ᱛᱟᱠᱚ ᱠᱟᱹᱢᱤ, ᱚᱱᱟ ᱱᱤᱭᱮ ᱜᱮ ᱜᱟᱞᱢᱟᱨᱟᱣ ᱢᱮᱱᱛᱮ ᱢᱟᱱᱚᱛᱟᱱ ᱟᱜᱚᱨᱣᱟᱞ ᱠᱷᱚᱵᱚᱨᱤᱭᱟᱹ ᱴᱷᱮᱱᱮ ᱥᱚᱫᱚᱨ ᱟᱠᱟᱫᱟ᱾ ᱯᱚᱱᱚᱛ ᱨᱮᱭᱟᱜ ᱡᱷᱚᱛᱚᱢ ᱥᱚᱨᱠᱟᱨᱤ ᱦᱟᱥᱯᱟᱛᱟᱞ ᱨᱮ ᱡᱷᱚᱛᱚᱢ ᱵᱤᱵᱷᱟᱜᱽ ᱨᱮ ᱛᱤᱱᱟᱹᱜ ᱵᱮᱰ ᱯᱷᱟᱸᱠᱟ ᱦᱮᱱᱟᱜ ᱟᱠᱟᱫᱟ, ᱚᱱᱟ ᱣᱮᱵᱥᱟᱭᱤᱴ ᱨᱮ ᱰᱤᱡᱤᱴᱟᱞ ᱯᱞᱟᱴᱯᱷᱚᱨᱢ ᱛᱟᱞᱟᱛᱮ ᱥᱚᱫᱚᱨ ᱦᱩᱠᱩᱢ ᱮ ᱮᱢ ᱟᱠᱟᱫᱟ ᱠᱳᱞᱠᱟᱛᱟ ᱦᱟᱭᱠᱳᱨᱴ᱾ ᱥᱤᱨᱟᱹ ᱵᱤᱪᱟᱹᱨᱤᱭᱟᱹ ᱥᱩᱡᱚᱭ ᱯᱟᱞ ᱟᱨ ᱯᱟᱨᱛᱷᱚ ᱥᱟᱨᱟᱛᱷᱤ ᱥᱮᱱᱟᱜ ᱰᱤᱵᱤᱥᱚᱱ ᱵᱮᱧᱪ 30 ᱢᱟᱦᱟ ᱢᱩᱫᱽᱨᱮ ᱯᱚᱱᱚᱛ ᱥᱚᱨᱠᱟᱨ ᱱᱤᱨᱫᱤᱥᱴᱚ ᱣᱮᱵᱥᱟᱭᱤᱴ ᱛᱮᱭᱟᱨᱮ ᱢᱮᱛᱟ ᱟᱠᱟᱣᱫᱮᱭᱟ᱾ ᱡᱟᱦᱟᱸᱭ ᱚᱥᱩᱥᱛᱷᱚ ᱨᱩᱜᱤ ᱦᱟᱥᱯᱟᱛᱟᱞ ᱤᱫᱤ ᱞᱟᱦᱟ ᱨᱮᱜᱮ ᱩᱱᱤ ᱨᱮᱱ ᱚᱲᱟᱜ ᱦᱚᱲ ᱠᱚ ᱚᱱᱟ ᱣᱮᱵᱥᱟᱭᱤᱴ ᱛᱟᱞᱟᱛᱮ ᱡᱟᱛᱮ ᱡᱚᱯᱚᱲ ᱵᱤᱵᱷᱟᱜᱽ ᱨᱮᱱᱟᱜ ᱥᱚᱝᱠᱷᱟ ᱠᱚ ᱵᱟᱲᱟᱭ ᱫᱟᱲᱮᱭᱟᱜ, ᱚᱱᱟ ᱫᱤᱥᱟᱹ ᱜᱮ ᱱᱚᱣᱟ ᱯᱚᱱᱛᱷᱟ ᱫᱚ ᱢᱮᱱᱛᱮ ᱵᱟᱲᱟᱭ ᱟᱠᱟᱱᱟ᱾ ᱛᱮᱦᱮᱧ ᱫᱚ ᱥᱚᱨᱚᱥᱚᱛᱤ ᱯᱩᱡᱟᱹ, ᱵᱚᱥᱚᱱᱛᱚ ᱯᱚᱧᱪᱚᱢᱤ᱾ ᱱᱚᱣᱟ ᱫᱤᱥᱟᱹ ᱛᱮ ᱜᱚᱴᱟ ᱫᱤᱥᱚᱢ ᱥᱟᱶᱛᱮ ᱯᱚᱱᱚᱛ ᱨᱮᱭᱟᱜ ᱡᱩᱫᱟᱹ ᱡᱩᱫᱟᱹ ᱚᱲᱟᱜ, ᱠᱞᱟᱵᱽ ᱟᱨ ᱥᱮᱪᱮᱫ ᱛᱟᱞᱢᱟ ᱠᱚᱨᱮ ᱟᱹᱰᱤ ᱢᱟᱱᱚᱛ ᱟᱨ ᱨᱟᱹᱥᱠᱟᱹ ᱛᱟᱞᱟᱛᱮ ᱜᱮᱭᱟᱱ ᱜᱩᱱ ᱵᱤᱨᱫᱟᱹ ᱨᱮᱱ ᱫᱮᱵᱤ ᱥᱚᱨᱚᱥᱚᱛᱤ ᱵᱚᱸᱜᱟ ᱠᱚ ᱫᱮᱵᱟ ᱥᱮᱵᱟᱭ ᱠᱟᱱᱟ᱾ ᱱᱚᱣᱟ ᱫᱤᱥᱟᱹ ᱛᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ, ᱥᱚᱦᱚᱫ ᱫᱤᱥᱚᱢ ᱜᱚᱢᱠᱮ CP Radhakrishnan, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱯᱚᱱᱚᱛ ᱜᱚᱢᱠᱮ CV ᱟᱱᱚᱱᱫᱚ ᱵᱳᱥ, ᱢᱩᱠᱷᱭᱚ ᱢᱚᱱᱛᱨᱤ ᱢᱚᱢᱚᱛᱟ ᱵᱮᱱᱟᱨᱡᱤ ᱛᱟᱠᱚ ᱯᱚᱱᱚᱛ ᱨᱮᱱ ᱢᱟᱹᱱᱢᱤ ᱠᱚ ᱛᱷᱩᱢ ᱟᱹᱥᱤᱥ ᱠᱚ ᱪᱟᱞ ᱟᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱭᱟᱝᱚᱜ ᱥᱤᱸᱜᱮ ᱢᱟᱦᱟ 25 ᱢᱟᱹᱦᱤᱛ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱫᱮᱥ ᱵᱤᱫᱮᱥ ᱨᱮᱱ ᱢᱟᱹᱱᱢᱤ ᱠᱚ ᱥᱟᱶᱛᱮ ᱟᱡᱟᱜ ᱪᱤᱱᱛᱟᱹ ᱵᱷᱟᱵᱽᱱᱟᱭ ᱵᱷᱟᱜᱽ ᱦᱟᱹᱴᱤᱧᱟ᱾ ᱱᱚᱣᱟ ᱫᱚ ᱦᱩᱭᱩᱜᱼᱟ ᱢᱚᱱ ᱠᱤ ᱵᱟᱛ ᱨᱮᱱᱟᱜ 130 ᱟᱱᱟᱜ ᱯᱚᱨᱵᱚ᱾ ᱟᱠᱟᱥᱵᱟᱱᱤ ᱟᱨ TV ᱨᱮᱭᱟᱜ ᱡᱷᱚᱛᱚᱢ ᱪᱮᱱᱮᱞ ᱠᱷᱚᱱ ᱵᱟᱹᱥᱭᱟᱹᱢ 11 ᱴᱟᱲᱟᱝ ᱠᱷᱚᱱ ᱱᱚᱣᱟ ᱟᱠᱷᱲᱟ ᱫᱚ ᱟᱸᱡᱚᱢ ᱧᱟᱢᱚᱜᱼᱟ᱾ ᱥᱤᱭᱟᱞᱫᱟ ᱫᱚᱠᱷᱤᱱ ᱟᱨ ᱩᱛᱛᱚᱨ ᱪᱟᱸᱜᱟ ᱢᱩᱫᱽᱨᱮ ᱡᱚᱯᱚᱲ ᱦᱚᱨ ᱨᱮ ᱤᱥᱯᱟᱛ ᱨᱮᱱᱟᱜ ᱯᱚᱦᱚᱞ ᱜᱟᱰᱟᱨ ᱵᱚᱫᱚᱞ ᱨᱮᱭᱟᱜ ᱠᱟᱹᱢᱤ ᱨᱮ ᱠᱷᱟᱹᱛᱤᱨ ᱵᱟᱱᱟᱨ ᱪᱟᱸᱜᱟ ᱨᱮ ᱜᱟᱯᱟ ᱧᱤᱫᱟᱹ 10 ᱴᱟᱲᱟᱝ ᱠᱷᱚᱱ ᱢᱮᱭᱟᱝ ᱧᱤᱫᱟᱹ 9 ᱴᱟᱲᱟᱝ ᱫᱷᱟᱹᱵᱤᱡ ᱴᱟᱱᱟ 23 ᱜᱷᱚᱱᱴᱟ ᱴᱨᱮᱱ ᱦᱮᱡ ᱥᱮᱡ ᱵᱚᱱᱫᱚ ᱛᱟᱦᱮᱱᱟ᱾ ᱵᱟᱞᱤᱜᱚᱸᱡᱽ ᱟᱨ ᱠᱟᱠᱩᱲᱜᱟᱪᱷᱤ ᱥᱴᱮᱥᱚᱱ ᱢᱩᱫᱽᱨᱮ ᱟᱯ ᱟᱨ ᱰᱟᱣᱩᱱ ᱠᱚᱰ ᱞᱟᱭᱤᱱ ᱨᱮᱱᱟᱜ 25 ᱱᱚᱢᱵᱚᱨ ᱯᱚᱦᱚᱞ ᱨᱮᱭᱟᱜ ᱜᱟᱰᱟᱨ ᱵᱚᱫᱚᱞ ᱨᱮᱭᱟᱜ ᱠᱟᱹᱢᱤ ᱨᱮ ᱠᱷᱟᱹᱛᱤᱨ ᱛᱮ ᱴᱨᱮᱱ ᱦᱮᱡ ᱥᱮᱡ ᱵᱚᱱᱫᱚ ᱫᱚᱦᱚᱭ ᱥᱤᱫᱽᱫᱷᱟᱱᱛᱚ ᱟᱠᱟᱱᱟ ᱢᱮᱱᱛᱮ ᱯᱩᱨᱩᱵ ᱨᱮᱞ ᱥᱤᱭᱟᱞᱫᱟ ᱰᱤᱵᱷᱤᱥᱚᱱ ᱠᱷᱚᱵᱚᱨ ᱨᱮ ᱥᱚᱫᱚᱨ ᱟᱠᱟᱱᱟ᱾ ᱱᱚᱣᱟ ᱥᱟᱶᱛᱮ ᱥᱚᱨᱚᱥᱚᱛᱤ ᱵᱚᱸᱜᱟ ᱢᱚᱭᱮᱲ ᱵᱷᱟᱥᱟᱱ ᱠᱷᱟᱹᱛᱤᱨ ᱛᱮ ᱜᱟᱯᱟ ᱠᱷᱚᱱ ᱮᱸᱫᱽᱨᱟᱭ ᱫᱷᱟᱹᱵᱤᱡ ᱜᱟᱝ ᱱᱟᱹᱭ ᱟᱲᱮ ᱴᱚᱴᱷᱟ ᱨᱮ ᱪᱚᱠᱨᱚ ᱨᱮᱞ ᱦᱮᱡ ᱥᱮᱱ ᱵᱚᱱᱫᱚ ᱛᱟᱦᱮᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱟᱱᱟᱢ ᱢᱟᱦᱟ᱾ ᱱᱚᱣᱟ ᱫᱤᱥᱟᱹ ᱠᱟᱛᱮᱫ ᱜᱮ ᱱᱤᱛᱚᱜ ᱫᱚ ᱟᱸᱡᱚᱢ ᱛᱟᱵᱚᱱ ᱯᱮ ᱱᱮᱛᱟᱡᱤ ᱟᱨ ᱟᱡᱟᱜ ᱯᱷᱩᱱᱟᱹᱨᱜᱟᱹᱞ ᱞᱟᱲᱟᱣᱱᱟ᱾ ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱮᱫᱟᱭ ᱯᱚᱫᱚᱠ ᱪᱚᱱᱫᱨᱚ ᱢᱟᱹᱡᱷᱤ᱾ ᱵᱷᱟᱨᱚᱛ ᱫᱤᱥᱚᱢ ᱯᱷᱩᱨᱜᱟᱹᱞ ᱟᱸᱫᱳᱲ ᱨᱮ ᱡᱟᱦᱟᱸᱭ ᱟᱹᱭᱩᱨᱤᱭᱟᱹ ᱠᱚ ᱛᱟᱦᱮᱸ ᱠᱟᱱᱟ, ᱩᱱᱠᱩ ᱢᱩᱫᱽᱨᱮ ᱯᱳᱭᱞᱳ ᱨᱮ ᱡᱟᱦᱟᱸᱭᱟᱜ ᱧᱩᱛᱩᱢ ᱞᱟᱹᱭᱚᱜᱼᱟ, ᱩᱱᱤ ᱫᱚᱭ ᱦᱩᱭᱩᱜ ᱠᱟᱱᱟ ᱱᱮᱛᱟᱡᱤ ᱥᱩᱵᱷᱟᱥ ᱪᱚᱱᱫᱨᱚ ᱵᱚᱥᱩ, ᱡᱟᱦᱟᱸᱭᱟᱜ ᱥᱟᱦᱟᱥ ᱛᱮ ᱵᱨᱤᱴᱤᱥ ᱥᱚᱨᱠᱟᱨᱟᱜ ᱵᱷᱤᱛ ᱮ ᱞᱟᱲᱟᱣ ᱚᱪᱚ ᱞᱮᱫᱟ᱾ ᱩᱱᱤᱭᱟᱜ ᱡᱤᱭᱚᱱ ᱨᱮ ᱛᱟᱦᱮᱸ ᱠᱟᱱᱟ ᱚᱥᱟᱢᱵᱷᱮᱲ ᱫᱤᱥᱚᱢ ᱫᱩᱞᱟᱹᱲ᱾ ᱱᱮᱛᱟᱡᱤ ᱫᱚ ᱢᱤᱫᱴᱟᱝ ᱢᱟᱹᱱᱢᱤ ᱥᱩᱢᱩᱝ ᱫᱚ ᱵᱟᱝ, ᱵᱤᱪᱠᱚᱢ ᱩᱱᱤᱭᱟᱜ ᱟᱫᱚᱨᱥᱚ, ᱟᱛᱢᱚ ᱥᱚᱢᱢᱟᱱ, ᱛᱮᱭᱟᱜᱽ, ᱟᱯᱚᱥᱤᱱ ᱞᱟᱲᱟᱭ ᱛᱟᱦᱮᱸ ᱠᱟᱱᱟ᱾ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱟᱱᱟᱢ ᱫᱚ ᱤᱝᱨᱮᱡᱤ 1897 ᱥᱟᱞ ᱨᱮᱭᱟᱜ 23 ᱡᱟᱱᱩᱣᱟᱨᱤ ᱩᱲᱤᱥᱥᱟ ᱨᱮᱭᱟᱜ ᱠᱚᱴᱚᱠ ᱨᱮ᱾ ᱢᱤᱫ ᱞᱟᱯᱷᱟᱝ ᱥᱮᱪᱮᱫ ᱟᱱ ᱜᱷᱟᱨᱚᱸᱡᱽ ᱨᱮ᱾ ᱟᱯᱟᱛ ᱧᱩᱛᱩᱢ ᱫᱚ ᱡᱟᱱᱚᱠᱤᱱᱟᱛᱷ ᱵᱚᱥᱩ, ᱮᱸᱜᱟᱛ ᱫᱚ ᱯᱨᱚᱵᱷᱟᱵᱚᱛᱤ ᱵᱚᱥᱩ᱾ ᱡᱟᱱᱚᱠᱤᱱᱟᱛᱷ ᱵᱚᱥᱩ ᱫᱚ ᱯᱚᱪᱷᱤᱢ ᱵᱟᱝᱞᱟ ᱨᱮᱭᱟᱜ 24 ᱯᱚᱨᱜᱚᱱᱟ ᱡᱮᱞᱟ ᱨᱮ ᱢᱮᱱᱟᱜ ᱠᱳᱫᱟᱞᱤᱭᱟ ᱟᱹᱛᱩ ᱵᱟᱹᱜᱤ ᱠᱟᱛᱮ ᱠᱚᱴᱚᱠ ᱨᱮ ᱜᱤᱨᱟᱵᱟᱹᱥᱤ ᱞᱮᱱᱟ᱾ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱫᱚ ᱦᱩᱰᱤᱧ ᱩᱢᱮᱨ ᱠᱷᱚᱱ ᱜᱮ ᱟᱹᱰᱤ ᱞᱟᱥᱮᱨ ᱦᱟᱛᱟᱝ ᱟᱨ ᱫᱷᱤ ᱫᱟᱲᱮ ᱛᱟᱦᱮᱸ ᱠᱟᱱ ᱛᱟᱭᱟ᱾ ᱩᱱᱤ ᱫᱚ ᱠᱚᱴᱚᱠ ᱨᱮᱜᱮᱭ ᱦᱟᱨᱟ ᱞᱮᱱᱟ᱾ ᱢᱮᱴᱨᱤᱠ ᱦᱟᱹᱵᱤᱡ ᱫᱚ ᱚᱸᱰᱮ ᱜᱮᱭ ᱯᱟᱲᱦᱟᱣ ᱞᱮᱱᱟ᱾ ᱤᱱᱟᱹ ᱛᱟᱭᱱᱚᱢ ᱫᱚ ᱯᱨᱮᱥᱤᱰᱮᱱᱥᱤ ᱠᱚᱞᱮᱡᱽ ᱨᱮᱭ ᱵᱷᱩᱨᱛᱤ ᱞᱮᱱᱟ᱾ ᱢᱮᱱᱠᱷᱟᱱ ᱠᱟᱛᱷᱟᱡ ᱢᱤᱫ ᱤᱭᱩᱨᱳᱯᱤᱭᱟᱱ ᱢᱟᱪᱮᱛ ᱥᱟᱶ ᱵᱮᱵᱟᱹᱲᱤᱡ ᱵᱮᱣᱦᱟᱨ ᱠᱷᱟᱹᱛᱤᱨ ᱚᱸᱰᱮ ᱠᱷᱚᱱ ᱫᱚᱠᱚ ᱚᱰᱚᱠ ᱠᱟᱫᱮ ᱛᱟᱦᱮᱸᱫ᱾ ᱛᱟᱭᱱᱚᱢ ᱫᱚ ᱠᱳᱞᱠᱟᱛᱟ ᱨᱮᱭᱟᱜ ᱥᱠᱚᱴᱤᱥ ᱪᱟᱨᱪ ᱠᱚᱞᱮᱡᱽ ᱨᱮᱭ ᱵᱷᱩᱨᱛᱤ ᱞᱮᱱᱟ ᱟᱨ ᱚᱸᱰᱮ ᱠᱷᱚᱱ ᱜᱮ ᱰᱤᱥᱴᱤᱝᱥᱚᱱ ᱟᱛᱮᱫ ᱫᱚᱨᱥᱚᱱ ᱥᱟᱥᱛᱨᱚ ᱨᱮ ᱚᱱᱟᱨᱥ ᱰᱤᱜᱽᱨᱤ ᱦᱟᱢᱮᱴ ᱞᱮᱫᱟ᱾ ᱤᱱᱟᱹ ᱛᱟᱭᱱᱚᱢ ᱫᱚ ᱤᱝᱞᱚᱱᱰ ᱛᱮᱭ ᱪᱟᱞᱟᱣ ᱞᱮᱱᱟ᱾ 1920 ᱤᱝᱞᱚᱱᱰ ᱨᱮ ᱦᱩᱭ ᱞᱮᱱ ᱤᱱᱰᱤᱭᱟᱱ ᱥᱤᱵᱤᱞ ᱥᱟᱨᱵᱷᱤᱥ ᱵᱤᱱᱤᱰ ᱨᱮ ᱩᱱᱤ ᱫᱚ ᱞᱟᱯᱷᱟᱝ ᱴᱷᱟᱶ ᱮ ᱦᱟᱢᱮᱴ ᱞᱮᱫᱟ᱾ ᱩᱱ ᱚᱠᱛᱚ ᱤᱱᱰᱤᱭᱟᱱ ᱥᱤᱵᱤᱞ ᱥᱟᱨᱵᱷᱤᱥ ᱵᱤᱱᱤᱰ ᱫᱚ ᱛᱟᱦᱮᱸ ᱠᱟᱱᱟ ᱵᱷᱟᱨᱚᱛᱤᱭᱚ ᱠᱚᱴᱷᱮᱱ ᱫᱚ ᱟᱹᱰᱤ ᱞᱟᱯᱷᱟᱝ ᱟᱨ ᱢᱟᱹᱱ ᱨᱮᱭᱟᱜ ᱪᱟᱹᱠᱨᱤ᱾ ᱢᱮᱱᱠᱷᱟᱱ ᱱᱮᱛᱟᱡᱤ ᱜᱚᱴᱟ ᱠᱮᱫᱟ ᱚᱱᱟ ᱪᱟᱹᱠᱨᱤ ᱟᱲᱟᱜ ᱜᱤᱰᱤ ᱠᱟᱜᱼᱟ, ᱪᱮᱫᱟᱜ ᱥᱮ ᱩᱱᱤ ᱫᱚ ᱵᱨᱤᱴᱤᱥ ᱥᱚᱨᱠᱟᱨᱟᱜ ᱚᱫᱷᱤᱱ ᱨᱮ ᱟᱨᱟᱢ ᱟᱭᱟᱥ ᱡᱤᱭᱚᱱ ᱠᱷᱟᱸᱰᱟᱣ ᱫᱚ ᱵᱟᱝ, ᱵᱤᱪᱠᱚᱢ ᱫᱤᱥᱚᱢ ᱥᱮᱵᱟ ᱞᱟᱹᱜᱤᱫ ᱢᱚᱱᱮᱭ ᱜᱚᱴᱟ ᱠᱮᱫᱟ᱾ ᱱᱚᱣᱟ ᱚᱱᱚᱲ ᱢᱚᱱᱳᱵᱷᱟᱵ ᱠᱷᱚᱱ ᱜᱮ ᱩᱱᱤᱭᱟᱜ ᱡᱤᱭᱚᱱ ᱪᱟᱨᱤᱛ ᱨᱮᱭᱟᱜ ᱩᱯᱨᱩᱢ ᱧᱮᱞᱚᱜᱼᱟ᱾ ᱡᱟᱱᱟᱢ ᱫᱤᱥᱚᱢ ᱜᱮ ᱩᱱᱤ ᱴᱷᱮᱱ ᱫᱚ ᱥᱩᱠ ᱡᱤᱭᱚᱱ ᱠᱷᱚᱱ ᱫᱚ ᱢᱟᱨᱟᱝ ᱛᱟᱦᱮᱸ ᱠᱟᱱᱟ᱾ ᱡᱟᱱᱟᱢ ᱫᱤᱥᱚᱢ ᱪᱮᱛᱟᱱ ᱫᱩᱞᱟᱹᱲ ᱫᱚ ᱦᱩᱰᱤᱧ ᱩᱢᱮᱨ ᱠᱷᱚᱱ ᱜᱮ ᱩᱱᱤ ᱴᱷᱮᱱ ᱧᱮᱞ ᱟᱠᱟᱱ ᱛᱟᱦᱮᱸᱫ᱾ ᱩᱱᱤ ᱫᱚ ᱵᱷᱟᱨᱚᱛ ᱫᱤᱥᱚᱢ ᱨᱮᱭᱟᱜ ᱥᱚᱝᱥᱠᱨᱤᱛᱤ, ᱥᱟᱢᱤ ᱵᱤᱵᱮᱠᱟᱱᱚᱱᱫᱚᱣᱟᱜ ᱥᱮᱵᱟ ᱵᱷᱟᱵᱽ ᱟᱨ ᱟᱫᱚᱨᱥᱚ ᱧᱮᱞ ᱠᱟᱛᱮ ᱮ ᱩᱫᱽᱜᱟᱹᱣ ᱞᱮᱱᱟ᱾ ᱱᱮᱛᱟᱡᱤ ᱥᱩᱵᱷᱟᱥ ᱪᱚᱱᱫᱨᱚ ᱵᱚᱥᱩ ᱫᱚ ᱵᱷᱟᱨᱚᱛᱤᱭᱚ ᱡᱟᱛᱤᱭᱚ ᱠᱚᱝᱜᱨᱮᱥ ᱨᱮᱭ ᱥᱮᱞᱮᱫ ᱞᱮᱱᱟ ᱟᱨ ᱫᱮᱥᱵᱚᱱᱫᱷᱩ ᱪᱤᱛᱛᱚᱨᱚᱧᱡᱚᱱ ᱫᱟᱥᱟᱜ ᱟᱹᱭᱩᱨ ᱛᱮ ᱵᱷᱟᱨᱚᱛ ᱨᱮᱭᱟᱜ ᱡᱟᱛᱤᱭᱚᱛᱟᱵᱟᱫᱤ ᱨᱟᱡᱽᱱᱤᱛᱤ ᱨᱮᱭ ᱟᱬᱜᱚ ᱞᱮᱱᱟ᱾ ᱩᱱᱤ ᱫᱚ ᱫᱮᱥᱵᱚᱱᱫᱷᱩ ᱪᱤᱛᱛᱚᱨᱚᱧᱡᱚᱱ ᱫᱟᱥ ᱜᱮ ᱟᱡ ᱨᱮᱱ ᱨᱟᱡᱽᱟᱹᱨᱤ ᱜᱩᱨᱩᱭ ᱢᱚᱱᱮᱭᱮ ᱠᱟᱱ ᱛᱟᱦᱮᱸᱫ᱾ ᱩᱱᱤ ᱫᱚ ᱢᱚᱦᱟᱛᱢᱟ ᱜᱟᱱᱫᱷᱤ ᱦᱚᱸ ᱟᱹᱰᱤᱭ ᱢᱟᱱᱟᱣ ᱮ ᱠᱟᱱ ᱛᱟᱦᱮᱸᱫ, ᱢᱮᱱᱠᱷᱟᱱ ᱩᱱᱤ ᱥᱟᱶ ᱫᱚ ᱟᱭᱟᱜ ᱟᱫᱚᱨᱥᱚᱜᱚᱛᱚ ᱢᱚᱛᱵᱷᱮᱫ ᱛᱟᱦᱮᱸ ᱠᱟᱱ ᱛᱟᱭᱟ᱾ ᱜᱟᱱᱫᱷᱤᱡᱤᱭᱟᱜ ᱯᱟᱹᱛᱭᱟᱹᱣ ᱛᱟᱦᱮᱸ ᱠᱟᱱᱟ ᱚᱦᱤᱝᱥᱟ ᱟᱨ ᱱᱤᱨᱟᱭ ᱛᱮ ᱟᱸᱫᱳᱲ, ᱢᱮᱱᱠᱷᱟᱱ ᱱᱮᱛᱟᱡᱤᱭᱟᱜ ᱯᱟᱹᱛᱭᱟᱹᱣ ᱵᱨᱤᱴᱤᱥ ᱵᱤᱨᱩᱫᱽ ᱨᱮ ᱫᱟᱲᱮ ᱥᱮ ᱠᱷᱮᱢᱚᱛᱟ ᱩᱫᱩᱜ ᱵᱮᱜᱚᱨ ᱤᱝᱨᱮᱡᱽ ᱠᱚᱫᱚ ᱵᱷᱟᱨᱚᱛ ᱫᱤᱥᱚᱢ ᱫᱚ ᱵᱟᱝ ᱠᱚ ᱵᱟᱹᱜᱤᱭᱟᱜᱼᱟ᱾ ᱩᱱᱤᱭ ᱢᱮᱱ ᱞᱮᱫᱟ, ᱯᱷᱩᱨᱜᱟᱹᱞ ᱫᱚ ᱠᱚᱭ ᱠᱟᱛᱮ ᱫᱚ ᱵᱟᱝ ᱧᱟᱢᱚᱜᱼᱟ, ᱚᱱᱟ ᱫᱚ ᱨᱮᱡ ᱦᱟᱛᱟᱣ ᱦᱩᱭᱩᱜᱼᱟ᱾ ᱱᱚᱣᱟ ᱠᱷᱟᱹᱛᱤᱨ ᱵᱨᱤᱴᱤᱥ ᱥᱚᱨᱠᱟᱨ ᱫᱚ ᱩᱱᱤ ᱟᱭᱢᱟ ᱫᱷᱟᱣ ᱠᱚ ᱜᱨᱮᱯᱛᱟᱨ ᱞᱮᱫᱮᱭᱟ, ᱠᱟᱨᱟᱵᱚᱱᱫᱤ ᱠᱟᱛᱮ ᱱᱤᱨᱵᱟᱥᱚᱱ ᱨᱮᱠᱚ ᱠᱳᱞ ᱞᱮᱫᱮᱭᱟ᱾ ᱱᱮᱛᱟᱡᱤᱭᱟᱜ ᱫᱚ ᱦᱚᱲ ᱩᱢᱡᱷᱟᱣ ᱫᱟᱲᱮ ᱛᱟᱦᱮᱸ ᱠᱟᱱ ᱛᱟᱭᱟ᱾ ᱫᱤᱱ ᱫᱤᱱ ᱛᱮ ᱩᱱᱤ ᱪᱮᱛᱟᱱ ᱯᱟᱹᱛᱭᱟᱹᱣ ᱦᱚᱸ ᱦᱚᱲᱟᱜ ᱵᱟᱹᱲᱛᱤ ᱤᱫᱤᱭᱮᱱᱟ᱾ ᱩᱱᱤ ᱫᱚ ᱵᱟᱨ ᱫᱷᱟᱣ ᱵᱷᱟᱨᱚᱛᱤᱭᱚ ᱡᱟᱛᱤᱭᱚ ᱠᱚᱝᱜᱨᱮᱥ ᱨᱮᱱ ᱥᱚᱵᱷᱟᱯᱚᱛᱤ ᱵᱟᱪᱷᱱᱟᱣ ᱞᱮᱱᱟ᱾ 1938 ᱥᱟᱞ ᱟᱨ 1939 ᱥᱟᱞ ᱨᱮ᱾ ᱢᱮᱱᱠᱷᱟᱱ ᱟᱫᱚᱨᱥᱚᱜᱚᱛᱚ ᱢᱚᱛᱵᱷᱮᱫ ᱠᱷᱟᱹᱛᱤᱨ ᱩᱱᱤ ᱫᱚ ᱥᱚᱵᱷᱟᱯᱚᱛᱤ ᱯᱚᱫ ᱟᱲᱟᱜ ᱛᱮᱭ ᱵᱟᱫᱽᱫᱷᱚ ᱞᱮᱱᱟ᱾ ᱚᱱᱟ ᱛᱟᱭᱱᱚᱢ ᱫᱚ ᱩᱱᱤ ᱯᱷᱚᱨᱣᱟᱨᱰ ᱵᱞᱚᱠ ᱮ ᱛᱮᱭᱟᱨ ᱠᱮᱫᱟ᱾ ᱡᱚᱥ ᱫᱚ ᱛᱟᱦᱮᱸ ᱠᱟᱱᱟ ᱥᱟᱱᱟᱢ ᱦᱩᱞᱜᱟᱹᱨᱤᱭᱟᱹ ᱠᱚ ᱢᱤᱫ ᱴᱷᱮᱱ ᱟᱹᱜᱩ ᱠᱟᱛᱮ ᱵᱷᱟᱨᱚᱛ ᱫᱤᱥᱚᱢ ᱮᱠᱟᱞ ᱯᱷᱩᱨᱜᱟᱹᱞ ᱞᱟᱹᱜᱤᱫ ᱞᱟᱹᱲᱦᱟᱹᱭ᱾ ᱵᱨᱤᱴᱤᱥ ᱥᱚᱨᱠᱟᱨ ᱫᱚ ᱱᱮᱛᱟᱡᱤ ᱵᱚᱛᱚᱨᱟᱱ ᱢᱚᱱᱮ ᱠᱟᱛᱮ ᱚᱲᱟᱜ ᱨᱮ ᱵᱚᱱᱫᱤ ᱠᱟᱛᱮ ᱫᱚᱦᱚ ᱠᱟᱫᱮᱭᱟ᱾ ᱢᱮᱱᱠᱷᱟᱱ ᱚᱱᱟ ᱛᱟᱭᱱᱚᱢ ᱜᱮ ᱱᱟᱜᱟᱢ ᱨᱮ ᱢᱤᱫ ᱪᱚᱢᱠᱟᱣᱟᱱᱟᱜ ᱜᱷᱚᱴᱚᱱᱟ ᱧᱮᱞ ᱮᱱᱟ᱾ 1941 ᱥᱟᱞ ᱨᱮᱭᱟᱜ 26 ᱡᱟᱱᱩᱣᱟᱨᱤ ᱦᱤᱞᱳᱜ ᱱᱮᱛᱟᱡᱤ ᱠᱳᱞᱠᱟᱛᱟ ᱨᱮᱭᱟᱜ ᱮᱞᱜᱤᱱ ᱨᱳᱰ ᱨᱮᱭᱟᱜ ᱚᱲᱟᱜ ᱠᱷᱚᱱ ᱪᱷᱚᱫᱽᱫᱚ ᱵᱮᱥ ᱠᱟᱛᱮ ᱩᱠᱩ ᱩᱠᱩᱛᱮ ᱟᱹᱰᱤ ᱥᱟᱦᱟᱥ ᱠᱟᱛᱮ ᱫᱟᱹᱲ ᱠᱮᱫᱟ᱾ ᱩᱱᱤ ᱫᱚ ᱟᱯᱷᱜᱟᱱᱤᱥᱛᱟᱱ ᱞᱮᱠᱟᱛᱮ ᱡᱟᱨᱢᱟᱱᱤ ᱛᱮᱭ ᱥᱮᱴᱮᱨᱮᱱᱟ᱾ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱞᱟᱹᱜᱤᱫ ᱫᱷᱟᱹᱨᱛᱤ ᱡᱟᱠᱟᱛ ᱜᱚᱲᱚᱭ ᱠᱷᱚᱡᱽ ᱠᱮᱫᱟ᱾ ᱚᱱᱟ ᱛᱟᱭᱱᱚᱢ ᱫᱚ ᱩᱱᱤ ᱡᱟᱯᱟᱱ ᱟᱨ ᱫᱚᱠᱠᱷᱤᱱ ᱯᱩᱨᱵᱤᱭᱚ ᱮᱥᱤᱭᱟ ᱛᱮᱭ ᱥᱮᱱ ᱮᱱᱟ᱾ ᱤᱱᱟᱹ ᱚᱠᱛᱮ ᱚᱸᱰᱮᱭ ᱛᱟᱦᱮᱸ ᱠᱟᱱᱟ ᱵᱷᱟᱨᱚᱛ ᱨᱮᱱ ᱟᱨ ᱢᱤᱫ ᱧᱩᱛᱩᱢᱟᱱ ᱦᱩᱞᱜᱟᱹᱨᱤᱭᱟᱹ ᱨᱟᱥ ᱵᱤᱦᱟᱨᱤ ᱵᱚᱥᱩ᱾ ᱩᱱᱤ ᱫᱚ ᱯᱩᱨᱵᱚ ᱮᱥᱤᱭᱟ ᱨᱮ ᱵᱷᱟᱨᱚᱛ ᱨᱮᱭᱟᱜ ᱯᱷᱩᱨᱜᱟᱹᱞ ᱟᱸᱫᱳᱲ ᱮ ᱛᱮᱭᱟᱨ ᱨᱟᱠᱟᱵ ᱞᱮᱫᱟ᱾ ᱨᱟᱥ ᱵᱤᱦᱟᱨᱤ ᱵᱚᱥᱩ ᱫᱚ ᱟᱡᱟᱫ ᱦᱤᱱᱫ ᱯᱷᱳᱡᱽ, ᱢᱮᱱᱮᱠ ᱤᱱᱰᱤᱭᱟᱱ ᱱᱮᱥᱚᱱᱟᱞ ᱟᱨᱢᱤ ᱵᱮᱱᱟᱣ ᱠᱮᱫᱟ ᱟᱨ ᱟᱹᱰᱤ ᱵᱷᱟᱨᱤ ᱵᱚᱨᱚᱱ ᱛᱟᱞᱟᱛᱮ ᱟᱡᱟᱫ ᱦᱤᱱᱫ ᱯᱷᱳᱡᱽ ᱨᱮᱭᱟᱜ ᱵᱷᱟᱨ ᱫᱚ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱛᱤᱨᱮᱭ ᱪᱟᱞ ᱠᱮᱫᱟ᱾ ᱱᱮᱛᱟᱡᱤ ᱫᱚ ᱚᱱᱟ ᱨᱮᱱ ᱠᱚᱢᱟᱱᱰᱟᱨ ᱤᱱ ᱪᱤᱯ ᱮ ᱦᱩᱭ ᱮᱱᱟ᱾ ᱱᱚᱣᱟ ᱜᱮ ᱛᱟᱦᱮᱸ ᱠᱟᱱᱟ ᱵᱷᱟᱨᱚᱛ ᱫᱤᱥᱚᱢ ᱯᱷᱩᱨᱜᱟᱹᱞ ᱟᱸᱫᱳᱲ ᱨᱮᱭᱟᱜ ᱢᱤᱫ ᱱᱟᱜᱟᱢᱤᱭᱟᱹ ᱦᱚᱨᱟ᱾ ᱟᱡᱟᱫ ᱦᱤᱱᱫ ᱯᱷᱳᱡᱽ ᱟᱜ ᱥᱟᱯᱟᱵ ᱟᱛᱮ ᱟᱸᱫᱳᱲ᱾ ᱱᱮᱛᱟᱡᱤᱭᱟᱜ ᱟᱹᱭᱩᱨ ᱛᱮ ᱟᱡᱟᱫ ᱦᱤᱱᱫ ᱯᱷᱳᱡᱽ ᱱᱟᱣᱟ ᱜᱟᱨᱛᱮ ᱡᱩᱢᱤᱫ ᱠᱟᱛᱮ ᱟᱸᱫᱳᱲ ᱨᱮᱭᱟᱜ ᱫᱟᱲᱮ ᱠᱚ ᱟᱨᱡᱟᱣ ᱠᱮᱫᱟ᱾ ᱱᱚᱣᱟ ᱯᱷᱟᱹᱫ ᱨᱮᱠᱚ ᱛᱟᱦᱮᱸ ᱠᱟᱱᱟ ᱵᱨᱤᱴᱤᱥ ᱵᱟᱦᱤᱱᱤᱭᱟᱜ ᱛᱤᱛᱮ ᱵᱚᱱᱫᱤ ᱵᱷᱟᱨᱚᱛᱤᱭᱚ ᱯᱷᱟᱹᱫ ᱟᱨ ᱵᱤᱫᱮᱥ ᱨᱮ ᱜᱤᱨᱟᱵᱟᱥᱤ ᱟᱠᱟᱱ ᱵᱷᱟᱨᱚᱛᱤᱭᱚ ᱠᱚ᱾ ᱱᱮᱛᱟᱡᱤᱭᱟᱜ ᱦᱚᱦᱚ "Give me blood and I will give you freedom." ᱢᱮᱱᱮᱠ, ᱢᱟᱭᱟᱝ ᱤᱢᱟᱹᱧ ᱯᱮ, ᱟᱯᱮ ᱯᱷᱩᱨᱜᱟᱹᱞᱤᱧ ᱮᱢᱟ ᱯᱮᱭᱟ᱾ ᱱᱮᱛᱟᱡᱤᱭᱟᱜ ᱱᱚᱣᱟ ᱦᱚᱦᱚ ᱛᱮ ᱞᱟᱠᱷ ᱞᱟᱠᱷ ᱵᱷᱟᱨᱚᱛᱤᱭᱚ ᱠᱚᱣᱟᱜ ᱚᱱᱛᱚᱨ ᱢᱚᱱᱮᱭ ᱡᱟᱫᱽᱜᱚ ᱠᱮᱫᱟ᱾ ᱱᱚᱣᱟ ᱜᱮ ᱯᱳᱭᱞᱳ ᱵᱷᱟᱨᱚᱛᱤᱭᱚ ᱥᱮᱱᱟ ᱯᱷᱟᱹᱫ ᱥᱟᱯᱟᱵ ᱟᱛᱮ ᱵᱷᱟᱨᱚᱛ ᱫᱤᱥᱚᱢ ᱯᱷᱩᱨᱜᱟᱹᱞ ᱨᱮᱭᱟᱜ ᱠᱩᱠᱢᱩ ᱟᱛᱮ ᱠᱚ ᱞᱟᱦᱟ ᱦᱮᱡ ᱞᱮᱱᱟ᱾ ᱟᱡᱟᱫ ᱦᱤᱱᱫ ᱯᱷੌᱡᱽ ᱫᱚ ᱟᱱᱫᱟᱢᱟᱱ ᱟᱨ ᱱᱤᱠᱳᱵᱚᱨ ᱫᱤᱯᱯᱩᱸᱡᱽ ᱨᱮ ᱵᱷᱟᱨᱚᱛ ᱨᱮᱭᱟᱜ ᱪᱤᱨ ᱠᱚ ᱩᱰᱟᱹᱣ ᱠᱮᱫᱟ᱾ ᱧᱩᱛᱩᱢ ᱠᱮᱫᱟ ᱠᱚ ᱥᱚᱦᱤᱫ ᱫᱤᱯ ᱟᱨ ᱥᱚᱨᱟᱡᱽ ᱫᱤᱯ᱾ ᱱᱮᱛᱟᱡᱤ ᱛᱮᱭᱟᱨ ᱨᱟᱠᱟᱵ ᱠᱮᱫᱟ ᱟᱡᱟᱫ ᱦᱤᱱᱫ ᱥᱚᱨᱠᱟᱨ, ᱡᱟᱦᱟᱸ ᱫᱚ ᱫᱷᱟᱹᱨᱛᱤ ᱨᱮᱭᱟᱜ ᱟᱭᱢᱟ ᱫᱤᱥᱚᱢ ᱠᱷᱚᱱ ᱥᱤᱠᱨᱤᱛᱤ ᱧᱟᱢ ᱠᱮᱫᱟ᱾ ᱛᱤᱨᱞᱟᱹ ᱠᱚᱣᱟᱜ ᱫᱟᱲᱮᱭᱟᱱ ᱞᱟᱹᱜᱤᱫ ᱦᱚᱸ ᱱᱮᱛᱟᱡᱤ ᱛᱟᱦᱮᱸ ᱠᱟᱱᱟ ᱟᱹᱜᱩᱣᱟᱱ᱾ ᱩᱱᱤ ᱛᱮᱭᱟᱨ ᱨᱟᱠᱟᱵ ᱞᱮᱫᱟ ᱡᱷᱟᱸᱥᱤᱨ ᱨᱟᱱᱤ ᱯᱷᱟᱹᱫ᱾ ᱮᱠᱮᱱ ᱛᱤᱨᱞᱟᱹ ᱠᱚ ᱟᱛᱮᱫ ᱛᱮᱭᱟᱨ ᱨᱟᱠᱟᱵ ᱞᱮᱱᱟ ᱞᱟᱹᱲᱦᱟᱹᱭ ᱯᱷᱟᱹᱫ᱾ ᱚᱱᱟ ᱨᱮᱱ ᱟᱹᱭᱩᱨᱤᱡ ᱫᱚᱭ ᱛᱟᱦᱮᱸ ᱠᱟᱱᱟ ᱠᱮᱯᱴᱮᱱ ᱞᱚᱠᱠᱷᱤ ᱥᱚᱦᱜᱚᱞ᱾ ᱢᱮᱱ ᱜᱟᱱᱚᱜᱼᱟ, ᱞᱟᱹᱲᱦᱟᱹᱭ ᱯᱚᱨᱤᱥᱛᱷᱤᱛᱤ ᱚᱡᱽᱛᱮ ᱟᱡᱟᱫ ᱦᱤᱱᱫ ᱯᱷੌᱡᱽ ᱫᱚ ᱮᱠᱟᱞ ᱥᱟᱢᱚᱨᱤᱠ ᱡᱤᱛᱠᱟᱹᱨ ᱫᱚ ᱵᱟᱝ ᱠᱚ ᱟᱨᱡᱟᱣ ᱫᱟᱲᱮᱭᱟᱜ ᱛᱟᱦᱮᱸᱫ᱾ ᱮᱱᱛᱮ ᱨᱮᱦᱚᱸ ᱞᱟᱹᱲᱦᱟᱹᱭ ᱨᱮᱭᱟᱜ ᱚᱨᱥᱚᱝ ᱫᱚ ᱛᱟᱦᱮᱸ ᱠᱟᱱᱟ ᱟᱹᱰᱤ ᱜᱟᱹᱦᱤᱨ ᱟᱨ ᱞᱮᱛᱟᱲ ᱜᱮ᱾ 1945 ᱥᱟᱞ ᱞᱟᱞ ᱠᱮᱞᱞᱟ ᱨᱮ INA ᱨᱮᱭᱟᱜ ᱵᱤᱪᱟᱨ ᱫᱤᱥᱚᱢ ᱡᱟᱠᱟᱛ ᱟᱸᱫᱳᱲᱮ ᱥᱤᱨᱡᱟᱹᱣ ᱞᱮᱫᱟ᱾ ᱵᱨᱤᱴᱤᱥ ᱵᱷᱟᱨᱚᱛᱤᱭᱚ ᱥᱮᱱᱟ ᱯᱷᱟᱹᱫ ᱛᱟᱞᱟ ᱨᱮᱦᱚᱸ ᱵᱟᱝ ᱠᱩᱥᱤ ᱧᱮᱞ ᱮᱱᱟ᱾ ᱱᱚᱣᱟ ᱵᱤᱫᱽᱫᱨᱳᱦᱚ ᱥᱟᱶᱛᱮ ᱮᱴᱟᱜ ᱵᱤᱫᱽᱫᱨᱳᱦᱚ ᱠᱚ ᱵᱨᱤᱴᱤᱥ ᱥᱚᱨᱠᱟᱨᱟᱜ ᱥᱟᱥᱚᱱ ᱨᱮᱭᱟᱜ ᱵᱷᱤᱛ ᱮ ᱞᱟᱲᱟᱣ ᱚᱪᱚ ᱠᱮᱫᱟ᱾ ᱟᱭᱢᱟ ᱱᱟᱜᱟᱢᱤᱭᱟᱹ ᱠᱚᱣᱟᱜ ᱢᱚᱛ ᱛᱮ ᱱᱮᱛᱟᱡᱤ ᱟᱨ ᱟᱡᱟᱫ ᱦᱤᱱᱫ ᱯᱷੌᱡᱽ ᱜᱮ ᱵᱷᱟᱨᱚᱛ ᱫᱤᱥᱚᱢ ᱯᱷᱩᱨᱜᱟᱹᱞ ᱨᱮᱭᱟᱜ ᱦᱚᱨ ᱰᱟᱦᱟᱨᱮ ᱩᱫᱩᱜ ᱞᱮᱫᱟ᱾ 1945 ᱥᱟᱞ ᱨᱮᱭᱟᱜ ᱟᱜᱚᱥᱴ ᱪᱟᱸᱫᱚ ᱞᱟᱹᱭ ᱯᱟᱥᱱᱟᱣ ᱮᱱᱟ ᱡᱮ ᱛᱟᱭᱣᱟᱱ ᱨᱮ ᱢᱤᱫ ᱩᱰᱟᱹᱱ ᱜᱟᱹᱰᱤ ᱚᱜᱷᱚᱴᱚᱱ ᱨᱮ ᱱᱮᱛᱟᱡᱤᱭᱟᱜ ᱡᱤᱣᱤ ᱵᱟᱹᱛᱤ ᱫᱚ ᱤᱬᱤᱡ ᱞᱮᱱᱟ᱾ ᱢᱮᱱᱠᱷᱟᱱ ᱱᱚᱣᱟ ᱜᱷᱚᱴᱚᱱᱟ ᱨᱮᱭᱟᱜ ᱥᱟᱹᱨᱤᱭᱟᱜ ᱫᱚ ᱱᱤᱛ ᱦᱚᱸ ᱵᱟᱝ ᱯᱷᱟᱭᱥᱟᱞᱟ ᱟᱠᱟᱱᱟ᱾ ᱢᱮᱱᱠᱷᱟᱱ ᱱᱤᱭᱟᱹ ᱫᱚ ᱞᱟᱹᱭ ᱞᱟᱹᱠᱛᱤ ᱠᱟᱱᱟ, ᱱᱮᱛᱟᱡᱤ ᱫᱚ ᱱᱤᱛ ᱦᱚᱸ ᱠᱳᱴᱤ ᱠᱳᱴᱤ ᱵᱷᱟᱨᱚᱛᱤᱭᱚ ᱠᱚᱣᱟᱜ ᱚᱱᱛᱚᱨ ᱢᱚᱱᱮ ᱨᱮ ᱡᱤᱣᱮᱫ ᱜᱮ ᱢᱮᱱᱟᱭᱟ᱾ ᱱᱮᱛᱟᱡᱤ ᱥᱩᱵᱷᱟᱥ ᱪᱚᱱᱫᱨᱚ ᱵᱚᱥᱩ ᱫᱚ ᱮᱠᱮᱱ ᱢᱤᱫ ᱯᱷᱩᱨᱜᱟᱹᱞ ᱟᱸᱫᱳᱲᱤᱭᱟᱹ ᱥᱩᱢᱩᱝ ᱫᱚ ᱵᱟᱝ, ᱵᱤᱪᱠᱚᱢ ᱩᱱᱤ ᱫᱚ ᱥᱟᱱᱟᱢ ᱵᱷᱟᱨᱚᱛᱤᱭᱚ ᱠᱚᱨᱮᱱ ᱟᱹᱭᱩᱨᱤᱡ ᱠᱟᱱᱟᱭ, ᱡᱟᱦᱟᱸᱭ ᱫᱚ ᱯᱷᱩᱨᱜᱟᱹᱞ ᱵᱷᱟᱨᱚᱛ ᱫᱤᱥᱚᱢ ᱨᱮᱭᱟᱜ ᱠᱩᱠᱢᱩᱭ ᱧᱮᱞ ᱞᱮᱫᱟ ᱟᱨ ᱚᱱᱟ ᱠᱩᱠᱢᱩ ᱥᱟᱹᱨᱤ ᱚᱪᱚ ᱞᱟᱹᱜᱤᱫ ᱡᱤᱭᱚᱱ ᱵᱷᱳᱨᱮ ᱟᱸᱫᱳᱲ ᱟᱠᱟᱫᱟ᱾ ᱟᱸᱡᱚᱢ ᱠᱮᱫ ᱛᱟᱵᱚᱱᱟᱯᱮ ᱱᱮᱛᱟᱡᱤ ᱟᱨ ᱟᱡᱟᱜ ᱯᱷᱩᱱᱩᱨᱜᱟᱹᱞ ᱞᱟᱲᱟᱣᱱᱟ᱾ ᱱᱚᱣᱟ ᱥᱟᱛᱟᱢ ᱵᱟᱵᱚᱛ ᱛᱮ ᱛᱷᱩᱛᱤ ᱠᱮᱫᱟᱭ ᱯᱚᱫᱚᱠ ᱪᱚᱱᱫᱨᱚ ᱢᱟᱹᱡᱷᱤ᱾ ᱱᱤᱛᱚᱜ ᱫᱚ ᱟᱸᱡᱚᱢ ᱛᱟᱵᱚᱱ ᱯᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱪᱮᱛᱟᱱ ᱠᱩᱞᱦᱤ ᱟᱠᱷᱲᱟ, ᱞᱟᱛᱟᱨ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱫᱚ ᱵᱮᱡᱚᱢᱚᱠᱮᱱ, ᱵᱮᱡᱚᱢᱚᱠᱮᱱ᱾ ᱛᱟᱞᱟ ᱠᱩᱞᱦᱤ ᱟᱠᱷᱲᱟ ᱫᱚ ᱵᱮᱡᱚᱢᱚᱠᱮᱱ᱾ ᱟᱢ ᱦᱚᱸ ᱵᱟᱢ ᱥᱮᱴᱮᱨ ᱞᱮᱱ, ᱤᱧ ᱦᱚᱸ ᱵᱟᱹᱧ ᱥᱮᱴᱮᱨ ᱞᱮᱱ, ᱛᱟᱞᱟ ᱠᱩᱞᱦᱤ ᱟᱠᱷᱲᱟ ᱫᱚ ᱵᱮᱡᱚᱢᱚᱠᱮᱱ, ᱵᱮᱡᱚᱢᱚᱠᱮᱱ᱾ ᱛᱟᱞᱟ ᱠᱩᱞᱦᱤ ᱟᱠᱷᱲᱟ ᱫᱚ ᱵᱮᱡᱚᱢᱚᱠᱮᱱ᱾ ᱟᱸᱡᱚᱢ ᱠᱮᱫ ᱛᱟᱵᱚᱱᱟᱯᱮ ᱡᱚᱞᱚᱫᱷᱚᱨ ᱦᱟᱸᱥᱫᱟ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱱᱤᱛᱚᱜ ᱫᱚ ᱟᱸᱡᱚᱢ ᱠᱚᱜ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 2 ᱴᱟᱲᱟᱝ 30 ᱴᱤᱲᱤᱡ ᱚᱠᱛᱚ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ ᱨᱮ ᱟᱸᱡᱚᱢ ᱧᱟᱢᱟᱯᱮ ᱢᱟᱫᱽᱫᱷᱚᱢᱤᱠ ᱵᱤᱱᱤᱰ 2026 ᱥᱟᱞ ᱨᱮᱭᱟᱜ ᱥᱟᱹᱛ ᱥᱟᱯᱲᱟᱣ᱾ ᱜᱟᱯᱟ ᱫᱚ ᱯᱷᱤᱡᱤᱠᱮᱞ ᱥᱟᱭᱮᱱᱥ ᱥᱟᱛᱟᱢ ᱵᱟᱵᱚᱫ ᱛᱮ ᱜᱟᱞᱢᱟᱨᱟᱣ ᱫᱚ ᱥᱟᱯᱲᱟᱣᱚᱜᱼᱟ᱾ ᱮᱠᱥᱯᱟᱨᱴ ᱢᱟᱪᱮᱛ ᱞᱮᱠᱟᱛᱮ ᱥᱴᱩᱰᱤᱭᱳ ᱨᱮ ᱥᱮᱴᱮᱨᱮ ᱛᱟᱦᱮᱱᱟᱭ ᱡᱳᱛᱤ ᱯᱨᱚᱥᱟᱫᱽ ᱠᱤᱥᱠᱩ᱾ ᱤᱱᱟᱹ ᱛᱟᱭᱱᱚᱢ 5 ᱴᱟᱲᱟᱝ 30 ᱴᱤᱲᱤᱡ ᱚᱠᱛᱚ ᱨᱮᱭᱟᱜ ᱟᱠᱷᱲᱟ ᱨᱮᱫᱚ ᱯᱮ ᱟᱸᱡᱚᱢᱟ ᱜᱟᱭᱟᱱ ᱥᱟᱠᱟᱢ ᱠᱮᱨᱟ ᱜᱚᱱᱚᱝ, ᱚᱞ ᱟᱨ ᱥᱟᱯᱲᱟᱣ ᱟᱠᱟᱫᱟᱭ ᱡᱚᱫᱩᱱᱟᱛᱷ ᱴᱩᱰᱩ᱾ ᱤᱱᱟᱹ ᱛᱟᱭᱱᱚᱢ 6 ᱴᱟᱲᱟᱝ 5 ᱴᱤᱲᱤᱡ ᱚᱠᱛᱚ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱢᱚᱫᱷᱩᱥᱩᱫᱚᱱ ᱢᱩᱨᱢᱩᱣᱟᱜ ᱥᱟᱶᱛᱮᱱ ᱠᱚᱣᱟᱜ ᱥᱮᱨᱮᱧ, ᱦᱮᱢᱪᱚᱸᱫᱽᱨᱚ ᱢᱟᱱᱰᱤᱭᱟᱜ ᱥᱟᱶᱛᱮᱱ ᱠᱚᱣᱟᱜ ᱥᱮᱨᱮᱧ, ᱫᱩᱞᱟᱞᱤ ᱵᱟᱞᱟ ᱥᱚᱨᱮᱱᱟᱜ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱨᱟᱥᱴᱨᱤᱭᱚ ᱵᱟᱞᱤᱠᱟ ᱫᱤᱵᱚᱥ ᱵᱟᱵᱚᱫ ᱛᱮ ᱛᱷᱩᱛᱤ, ᱛᱷᱩᱛᱤᱭᱟᱭ ᱪᱷᱟᱭᱟ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱜᱳᱞᱟᱯᱤ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱵᱷᱟᱨᱚᱛ ᱫᱤᱥᱚᱢ᱾ ᱜᱟᱰᱟ ᱨᱟᱠᱟᱵ ᱠᱟᱸᱰᱮᱨ ᱵᱟᱲᱤ ᱥᱟᱠᱟᱢ ᱥᱟᱜᱮᱱ ᱛᱩᱨᱟ ᱥᱟᱡᱟᱣᱤᱱᱟ, ᱥᱟᱠᱟᱢ ᱥᱟᱜᱮᱱ ᱛᱩᱨᱟ ᱥᱟᱡᱟᱣᱤᱱᱟ᱾ ᱟᱵᱚ ᱦᱚᱸ ᱪᱚ ᱜᱚ ᱦᱚᱯᱚᱱ ᱢᱟᱹᱭ ᱥᱤᱸᱫᱩᱨ ᱛᱮ ᱵᱩᱰᱷᱤ ᱛᱩᱨᱟᱭ ᱥᱟᱡᱟᱣᱤᱱᱟ᱾ ᱟᱵᱚ ᱦᱚᱸ ᱪᱚ ᱜᱚ ᱦᱚᱯᱚᱱ ᱢᱟᱹᱭ ᱥᱤᱸᱫᱩᱨ ᱛᱮ ᱵᱩᱰᱷᱤ ᱛᱩᱨᱟᱭ ᱥᱟᱡᱟᱣᱤᱱᱟ᱾ ᱟᱸᱡᱚᱢ ᱠᱮᱫ ᱛᱟᱵᱚᱱᱟᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾